ᱮ ᱵᱟᱹᱭ, ᱦᱟᱹᱱᱤᱭᱟ ᱟᱹᱰᱤ ᱢᱚᱥᱛ ᱢᱟᱞ ᱫᱚ᱾ ᱮᱭᱟ, ᱪᱚᱞᱚ ᱵᱟᱠᱷᱟᱱ ᱞᱟᱝ ᱯᱚᱴᱟᱣᱮᱭᱟ᱾ ᱫᱮᱞᱟ, ᱫᱮᱞᱟ, ᱞᱚᱜᱚᱱ ᱫᱮᱞᱟ᱾ ᱫᱮᱞᱟ, ᱞᱚᱜᱚᱱ ᱫᱷᱟᱨᱟ ᱞᱟᱝ ᱪᱟᱞᱟᱜᱼᱟ᱾ ᱮᱭᱟ, ᱦᱟᱹᱱᱤ ᱪᱮ ᱦᱤᱨᱳ ᱛᱟᱭ᱾ ᱦᱮᱸ ᱞᱮᱯᱲᱟ, ᱵᱟᱭ ᱜᱟᱱᱚᱜᱼᱟ, ᱫᱮᱞᱟ ᱞᱟᱝ ᱨᱩᱣᱟᱹᱲ ᱡᱚᱢᱟᱜᱼᱟ᱾ ᱦᱮᱸ ᱵᱷᱟᱹᱭ, ᱟᱹᱰᱤ ᱵᱟᱡᱮ ᱠᱚᱲᱟ ᱴᱷᱮᱱᱮ ᱯᱚᱴᱟᱣ ᱦᱚᱪᱚ ᱟᱠᱟᱱ ᱫᱚ, ᱤᱧ ᱜᱮ ᱟᱹᱰᱤ ᱞᱚᱥ ᱤᱧ ᱵᱩᱡᱷᱟᱹᱣᱮᱫᱼᱟ᱾ ᱪᱮᱞᱮ ᱜᱚᱝᱠᱮ, ᱪᱮᱫ ᱞᱮᱠᱟ ᱠᱷᱚᱵᱚᱨ? ᱦᱟᱴ ᱞᱮᱯᱲᱟ, ᱟᱢ ᱥᱟᱞᱟᱜ ᱫᱚ ᱵᱟᱹᱧ ᱨᱚᱲᱟ᱾ ᱪᱮᱫ ᱪᱤᱠᱟᱹᱭᱮᱱᱟ ᱜᱚᱝᱠᱮ? ᱤᱱᱟᱹ ᱦᱤᱞᱳᱜ ᱦᱚᱦᱚ ᱵᱟᱢ ᱦᱚᱦᱚᱣᱟᱫᱤᱧᱟ, ᱮᱠᱞᱟ ᱜᱮ ᱦᱟᱺᱰᱤᱢ ᱧᱩ ᱠᱟᱜᱼᱟ᱾ ᱵᱟᱹᱵᱩ, ᱠᱷᱟᱹᱞᱤ ᱜᱮᱢ ᱜᱮ, ᱚᱞᱚᱜ ᱠᱚᱫᱚ ᱵᱟᱝ ᱜᱮ᱾ ᱚᱞᱚᱜ ᱢᱮ ᱫᱩ᱾ ᱦᱟᱯᱮ ᱥᱮ ᱵᱟ ᱢᱤᱫ ᱰᱚᱸᱰᱮᱠ᱾ ᱯᱷᱮᱞᱚᱜ ᱢᱮᱥᱮ ᱱᱟᱦᱟᱜ, ᱰᱟᱹᱝᱨᱤ ᱞᱮᱠᱟ ᱟᱠᱟ ᱦᱟᱛᱤᱧ ᱢᱟᱲ ᱢᱮᱭᱟ᱾ ᱵᱤᱴᱤ, ᱱᱚᱣᱟ ᱠᱚᱫᱚ ᱪᱮᱫ? ᱪᱮᱫ ᱪᱤᱠᱟᱹᱭᱮᱱᱟ ᱵᱟ? ᱪᱮᱫ, ᱱᱚᱣᱟ ᱠᱷᱟᱹᱛᱤᱨᱤᱧ ᱚᱞ ᱯᱟᱲᱦᱟᱣ ᱦᱚᱪᱚ ᱠᱮᱫ ᱢᱮᱭᱟ? ᱯᱷᱮᱥᱵᱩᱠ ᱟᱨ ᱤᱱᱥᱴᱟᱜᱨᱟᱢ ᱨᱤᱞᱥ ᱨᱮ ᱞᱩᱠ ᱠᱷᱟᱹᱛᱤᱨ? ᱮᱭᱟ, ᱵᱟᱯᱞᱟᱜ ᱢᱮᱥᱮ᱾ ᱛᱤᱱᱟᱹᱜ ᱫᱤᱱ ᱱᱚᱝᱠᱟ ᱮᱴᱟᱜ ᱦᱚᱲ ᱨᱮᱱ ᱵᱟᱹᱦᱩᱢ ᱠᱚᱭᱚᱜ ᱵᱟᱲᱟ ᱠᱚᱣᱟ? ᱟᱢ ᱵᱟᱢ ᱵᱟᱲᱟᱭᱟ, ᱮᱴᱟᱜ ᱦᱚᱲ ᱨᱮᱱ ᱵᱟᱹᱦᱩ ᱠᱚᱭᱚᱜ ᱨᱮ ᱢᱚᱡᱟ ᱢᱮᱱᱟᱜᱼᱟ᱾ ᱟᱞᱚᱢ ᱚᱱᱠᱟ ᱵᱟᱲᱟᱜᱼᱟ, ᱴᱷᱤᱠᱟᱹ ᱟᱠᱟᱫ ᱠᱷᱟᱱ ᱠᱚ ᱢᱟᱲ ᱜᱩᱸᱰᱟᱹ ᱩᱛᱟᱹᱨ ᱢᱮᱭᱟ ᱠᱚ᱾ ᱪᱮᱞᱮᱱᱟ, ᱩᱱᱫᱤᱱ ᱢᱟᱧ ᱯᱚᱴᱟᱣ ᱢᱮᱭᱟ, ᱵᱟᱢ ᱯᱚᱴᱟᱜᱼᱟ᱾ ᱱᱤᱛᱚᱜ ᱫᱚ ᱱᱩᱭ ᱪᱟᱰᱨᱟ ᱦᱟᱲᱟᱢ ᱴᱷᱮᱱᱮᱢ ᱡᱟᱶᱟᱭᱮᱱᱟ ᱪᱮ? ᱪᱮᱫ ᱭᱟ ᱟᱫᱚ ᱟᱢ ᱫᱚ? ᱤᱧ ᱜᱮᱥᱮ᱾ ᱪᱮᱞᱮ, ᱡᱟᱶᱟᱭᱚᱜ ᱜᱟᱹᱰᱤᱢ ᱦᱚᱨᱚᱵᱚᱨᱚᱜ ᱠᱟᱱᱟ, ᱱᱤᱛᱚᱜ ᱦᱤᱨᱳ ᱠᱚᱲᱟ ᱧᱮᱞᱛᱮᱢ ᱠᱟᱥᱛᱟᱜ ᱠᱟᱱᱟ ᱪᱮ? ᱵᱟᱛᱟᱣ ᱢᱮ᱾ ᱪᱮᱫ ᱭᱟ ᱟᱫᱚ? ᱵᱤᱫᱷᱩᱣᱟᱹ ᱨᱟᱯᱟᱜ ᱦᱮᱨᱮᱞ, ᱵᱟᱢ ᱢᱚᱨᱚᱱᱚᱜ ᱠᱷᱟᱱ ᱫᱚ᱾ ᱟᱹᱰᱤᱢ ᱪᱮᱦᱨᱟᱜ ᱠᱟᱱᱟ ᱵᱟᱭᱟ᱾ ᱮᱛᱮᱭᱟ ᱜᱩᱰᱨᱩ, ᱵᱟᱯᱞᱟᱜ ᱠᱟᱱᱟᱢ ᱯᱟᱨᱟ ᱠᱚ ᱢᱮᱱᱮᱜᱼᱟ? ᱦᱳᱭ, ᱚᱠᱚᱭ ᱞᱟᱹᱭᱟᱢ ᱠᱟᱱᱟ? ᱮᱭᱟ, ᱡᱟᱦᱟᱸᱭ ᱠᱩᱲᱤ ᱥᱟᱞᱟᱜ ᱮᱢ ᱵᱟᱯᱞᱟᱜ ᱠᱟᱱᱟ, ᱩᱱᱤ ᱫᱚ ᱤᱧ ᱢᱟᱨᱮ ᱢᱟᱞᱮ ᱛᱟᱦᱮᱸ ᱠᱟᱱᱟ᱾ ᱮᱭᱟ, ᱟᱹᱰᱤ ᱡᱷᱟᱠᱟᱥ ᱢᱟᱞ ᱫᱮᱭᱟ᱾ ᱟᱵᱮ ᱪᱩᱛᱤᱭᱟᱹ, ᱤᱧ ᱵᱟᱹᱦᱩ ᱠᱟᱱᱟᱭ ᱭᱟ᱾ ᱚᱦᱚ, ᱛᱚᱵᱮ ᱦᱤᱞᱤ ᱠᱟᱱ ᱜᱮᱭᱟᱭ ᱵᱟᱝ? ᱦᱟᱴ ᱞᱮᱯᱲᱟ, ᱟᱹᱰᱤ ᱪᱩᱛᱤᱭᱟᱹ ᱜᱮᱭᱟᱢ ᱭᱟ ᱟᱢ ᱫᱚ᱾ ᱮᱭᱟ, ᱥᱟᱺᱜᱤᱧ ᱠᱷᱚᱱ ᱢᱟ ᱮᱴᱟᱜ ᱜᱮ ᱧᱮᱞᱚᱜ ᱠᱟᱱ ᱫᱚᱭ᱾ ᱮ ᱵᱷᱟᱹᱭ, ᱪᱮᱫ ᱟᱹᱵᱤᱱ ᱪᱤᱠᱟᱹᱭᱟ ᱱᱚᱣᱟ ᱜᱟᱡᱟᱲ ᱨᱮᱫᱚ? ᱦᱳᱭ, ᱠᱟᱹᱴᱤᱡ ᱦᱩᱱᱟᱹᱝ ᱞᱤᱧ ᱠᱩᱨᱩᱢᱩᱴᱩ ᱧᱚᱜᱟ ᱟᱨ᱾ ᱱᱚᱛᱮᱱ ᱠᱚ ᱦᱚᱲ ᱠᱚ ᱧᱮᱞ ᱟᱠᱟᱫ ᱵᱤᱱ ᱠᱷᱟᱱ ᱫᱚᱛᱚ ᱯᱮᱱᱴ ᱛᱩᱫ ᱠᱟᱛᱮ ᱠᱚ ᱢᱟᱲ ᱵᱤᱱᱟ᱾ ᱮᱭᱟ, ᱢᱤᱫᱴᱤᱡ ᱠᱟᱛᱷᱟᱧ ᱢᱮᱛᱟᱢᱟ, ᱵᱟᱢ ᱟᱹᱲᱤᱥᱚᱜᱼᱟ ᱛᱚ? ᱪᱮᱫ ᱠᱟᱛᱷᱟ? ᱞᱟᱹᱭ ᱢᱮᱥᱮ᱾ ᱵᱟᱢ ᱟᱹᱲᱤᱥᱚᱜ ᱠᱷᱟᱱᱤᱧ ᱞᱟᱹᱭᱟᱢᱟ᱾ ᱦᱳᱭ ᱛᱚ ᱭᱟ, ᱞᱟᱹᱭ ᱢᱮ᱾ ᱟᱢ ᱵᱟᱹᱦᱩ ᱧᱮᱞᱛᱮ ᱤᱧᱟᱹᱜ ᱢᱚᱱᱮ ᱵᱟᱹᱲᱤᱡᱚᱜ ᱠᱟᱱᱟ ᱭᱟ᱾ ᱥᱟᱞᱟ ᱪᱩᱛᱤᱭᱟᱹ᱾ ᱪᱮᱫ ᱩᱱᱟᱹᱜ ᱫᱩᱠ ᱨᱮᱢ ᱫᱩᱲᱩᱵ ᱟᱠᱟᱱᱟ? ᱪᱮᱫ ᱤᱧ ᱢᱮᱛᱟᱢᱟ, ᱢᱟᱞ ᱛᱤᱧ ᱮᱴᱟᱜ ᱠᱚᱲᱟ ᱥᱟᱞᱟᱜ ᱮ ᱟᱺᱜᱤᱨ ᱮᱱᱟ᱾ ᱮᱭᱟ, ᱟᱹᱰᱤ ᱡᱟᱞᱟ ᱠᱟᱛᱷᱟ ᱫᱚ᱾ ᱪᱮᱫ ᱠᱚᱛᱮ ᱪᱚ ᱯᱟᱞᱮ ᱵᱟᱢ ᱥᱚᱴᱟᱣ ᱞᱮᱫᱮᱭᱟ? ᱡᱩᱢᱲᱤ ᱦᱚᱲ ᱫᱚ ᱵᱟᱠᱚ ᱥᱚᱴᱟᱜ ᱜᱮᱭᱟ᱾ ᱭᱟ, ᱢᱟᱞ ᱛᱟᱢᱮ ᱡᱟᱶᱟᱭ ᱞᱮᱱ ᱫᱚ, ᱩᱱᱤ ᱟᱠᱚ ᱚᱲᱟᱜ ᱮ ᱨᱩᱣᱟᱹᱲ ᱦᱮᱡ ᱟᱠᱟᱱᱟ ᱯᱟᱨᱟ ᱠᱚ ᱢᱮᱱᱮᱜᱼᱟ᱾ ᱤᱫᱩ ᱪᱚᱝ, ᱤᱧ ᱫᱚ ᱵᱟᱹᱧ ᱵᱟᱲᱟᱭᱟ᱾ ᱦᱳᱭ ᱭᱟ, ᱢᱮᱱᱮᱜᱼᱟ ᱠᱚ ᱟᱡ ᱡᱟᱶᱟᱭ ᱠᱚᱲᱟ ᱥᱚᱵᱚᱜ ᱮ ᱠᱟᱱᱟ᱾ ᱮᱭᱟ, ᱟᱹᱛᱷᱟᱹᱲᱤ ᱥᱚᱵᱚᱜ ᱮ ᱠᱷᱟᱱᱮ ᱵᱟᱭ ᱛᱟᱦᱮᱱ ᱵᱟᱠᱷᱟᱱ ᱫᱚ᱾ ᱪᱮᱞᱮ, ᱪᱮᱫ ᱱᱚᱝᱠᱟ ᱞᱩᱸᱰᱩ ᱞᱩᱸᱰᱩᱢ ᱠᱚᱭᱚᱜ ᱟᱠᱟᱜᱼᱟ? ᱞᱚᱜᱚᱱ ᱥᱟᱵᱥᱠᱨᱟᱭᱤᱵ ᱢᱮ ᱪᱮᱱᱮᱞ, ᱟᱨ ᱵᱟᱠᱷᱟᱱ ᱡᱟᱹᱯᱤᱫ ᱡᱚᱝᱟᱜ ᱢᱮ᱾